ᱴᱨᱟᱭᱵᱮᱞ ᱥᱮᱪᱮᱫ ᱨᱮᱱᱟᱜ ᱱᱚᱣᱟ ᱪᱮᱱᱮᱞ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱛᱮᱦᱮᱧ ᱫᱚ ᱡᱟᱦᱟᱸ ᱵᱚᱱ ᱪᱮᱫᱟ, ᱚᱱᱟ ᱫᱚ ᱦᱩᱭᱩᱜ ᱠᱟᱱᱟ ᱨᱚᱱᱚᱲ ᱨᱮᱱᱟᱜ ᱜᱮ ᱢᱤᱫᱴᱟᱝ ᱪᱮᱯᱴᱟᱨ ᱠᱟᱱᱟ, ᱡᱟᱦᱟᱸ ᱫᱚ ᱢᱮᱱᱟᱵᱚᱱ ᱯᱟᱨᱴᱥ ᱚᱯᱷ ᱥᱯᱤᱪ᱾ ᱟᱹᱭᱟᱹᱛ ᱢᱟᱵᱚᱱ ᱪᱮᱫ ᱟᱠᱟᱫ ᱜᱮᱭᱟ, ᱟᱹᱭᱟᱹᱛ ᱠᱷᱚᱱ ᱡᱟᱦᱟᱸ ᱰᱤᱯᱷᱟᱨᱮᱱᱴ ᱰᱤᱯᱷᱟᱨᱮᱱᱴ ᱯᱟᱨᱴ ᱛᱟᱦᱮᱸ ᱠᱟᱱᱟ, ᱵᱟᱨᱭᱟ ᱯᱟᱨᱴ ᱛᱟᱦᱮᱸ ᱠᱟᱱᱟ, ᱵᱮᱥᱤᱠ ᱯᱟᱨᱴ, ᱚᱱᱟ ᱦᱚᱸᱵᱚᱱ ᱪᱮᱫ ᱟᱠᱟᱫᱼᱟ᱾ ᱛᱮᱦᱮᱧ ᱫᱚ ᱚᱱᱟ ᱟᱹᱭᱟᱹᱛ ᱨᱮ ᱢᱤᱫᱴᱟᱝ ᱢᱤᱫᱴᱟᱝ ᱡᱟᱦᱟᱸ ᱣᱟᱨᱰ ᱛᱟᱦᱮᱱ ᱠᱟᱱᱟ ᱥᱮ ᱟᱹᱲᱟᱹ ᱛᱟᱦᱮᱱ ᱠᱟᱱᱟ, ᱚᱱᱟ ᱚᱠᱟ ᱚᱠᱟ ᱠᱮᱴᱟᱜᱚᱨᱤ ᱨᱮ ᱛᱟᱦᱮᱱ ᱠᱟᱱᱟ, ᱚᱱᱟ ᱜᱮᱵᱚᱱ ᱪᱮᱫᱟ᱾ ᱠᱮᱴᱟᱜᱚᱨᱤ ᱢᱮᱱᱫᱚ ᱯᱨᱚᱛᱤᱴᱤ ᱰᱤᱯᱷᱟᱨᱮᱱᱴ ᱰᱤᱯᱷᱟᱨᱮᱱᱴ ᱡᱟᱦᱟᱸ ᱟᱹᱲᱟᱹ ᱛᱟᱦᱮᱱ ᱠᱟᱱᱟ, ᱡᱷᱚᱛᱚᱣᱟᱜ ᱢᱤᱫᱴᱟᱝ ᱰᱤᱯᱷᱟᱨᱮᱱᱴ ᱰᱤᱯᱷᱟᱨᱮᱱᱴ ᱠᱮᱴᱟᱜᱚᱨᱤ ᱛᱟᱦᱮᱱ ᱠᱟᱱᱟ᱾ ᱚᱱᱟ ᱠᱮᱴᱟᱜᱚᱨᱤ ᱜᱮ ᱯᱟᱨᱴᱥ ᱚᱯᱷ ᱥᱯᱤᱪ ᱥᱮ ᱯᱟᱹᱨᱤᱥ ᱢᱮᱱᱛᱮ ᱵᱚᱱ ᱵᱟᱰᱟᱭᱮᱫᱟ᱾ ᱪᱮᱫ ᱠᱚ ᱯᱟᱹᱨᱤᱥ ᱠᱟᱱᱟ? ᱤᱝᱞᱤᱥ ᱛᱮ ᱱᱟᱣᱩᱱ, ᱯᱨᱚᱱᱟᱣᱩᱱ ᱠᱚ ᱢᱮᱱᱟᱜᱼᱟ, ᱡᱟᱦᱟᱸ ᱫᱚ ᱥᱚᱸᱜᱮ ᱥᱚᱸᱜᱮ ᱵᱚᱱ ᱠᱚᱨᱟᱣ ᱤᱫᱤᱭᱮᱫᱟ, ᱴᱷᱤᱠ ᱜᱮᱭᱟ᱾ ᱛᱚ ᱥᱟᱱᱛᱟᱲᱤ ᱛᱮ ᱡᱟᱦᱟᱸ ᱢᱮᱱᱟᱜᱼᱟ, ᱴᱳᱴᱟᱞ ᱱᱟᱭᱤᱱ ᱥᱮ ᱟᱨᱮ ᱜᱚᱴᱟᱝ ᱯᱟᱹᱨᱤᱥ ᱢᱮᱱᱟᱜᱼᱟ, ᱟᱨᱮ, ᱱᱟᱭᱤᱱ ᱯᱟᱨᱴᱥ ᱢᱮᱱᱟᱜᱼᱟ᱾ ᱪᱮᱫ ᱠᱚ ᱠᱟᱱᱟ? ᱢᱤᱫᱴᱟᱝ ᱫᱚ ᱦᱩᱭᱩᱜ ᱠᱟᱱᱟ ᱧᱩᱱᱩᱢ, ᱧᱩᱱᱩᱢ, ᱴᱷᱤᱠ ᱜᱮᱭᱟ᱾ ᱤᱱᱟᱹ ᱛᱟᱭᱚᱢ ᱫᱚ ᱦᱩᱭᱩᱜ ᱠᱟᱱᱟ ᱩᱧᱩᱢ, ᱧᱩᱱᱩᱢ, ᱩᱧᱩᱢ᱾ ᱤᱱᱟᱹ ᱛᱟᱭᱚᱢ ᱫᱚ ᱦᱩᱭᱩᱜ ᱠᱟᱱᱟ ᱠᱟᱱᱣᱟ, ᱜᱩᱱᱩᱱ, ᱛᱚᱱᱚᱲ, ᱛᱚᱱᱚᱝ, ᱛᱚᱱᱚᱲ, ᱛᱚᱱᱚᱝ, ᱜᱟᱱᱟᱴ, ᱦᱟᱱᱟᱣ ᱮᱱᱰ ᱡᱮᱱᱮᱛ᱾ ᱱᱚᱣᱟ ᱠᱚᱫᱚ ᱦᱩᱭᱱᱟ ᱟᱵᱚᱣᱟᱜ ᱯᱟᱨᱴᱥ ᱚᱯᱷ ᱥᱯᱤᱪ᱾ ᱱᱤᱛᱚᱜ ᱫᱚ ᱠᱟᱹᱴᱤᱡ ᱟᱨ ᱠᱟᱹᱴᱤᱡ ᱰᱤᱴᱮᱞ ᱵᱚᱱ ᱪᱟᱞᱟᱣ ᱞᱮᱱ ᱜᱮ, ᱠᱟᱹᱴᱤᱡ ᱤᱝᱞᱤᱥ ᱥᱟᱶ᱾ ᱧᱩᱱᱩᱢ ᱫᱚ ᱦᱩᱭᱩᱜ ᱠᱟᱱᱟ ᱱᱟᱣᱩᱱ᱾ ᱚᱱᱟ ᱫᱚ ᱪᱮᱫ ᱠᱟᱱᱟ? ᱱᱟᱣᱩᱱ ᱫᱚ ᱵᱟᱰᱟᱭᱟᱵᱚᱱ ᱡᱟᱦᱟᱸ ᱠᱚᱣᱟᱜ ᱜᱮ ᱧᱩᱛᱩᱢ, ᱡᱮᱦᱮᱛᱩ ᱢᱤᱫᱴᱟᱝ ᱟᱹᱲᱟᱹ, ᱢᱟᱱᱮ ᱟᱹᱭᱟᱹᱛ ᱛᱟᱦᱮᱱ ᱠᱟᱱᱟ, ᱟᱹᱭᱟᱹᱛ ᱨᱮ ᱥᱟᱵᱡᱮᱠᱴ ᱛᱟᱦᱮᱱ ᱠᱟᱱᱟ, ᱡᱟᱦᱟᱸ ᱢᱩᱛᱟᱹᱱ ᱵᱚᱱ ᱠᱚᱨᱟᱣ ᱞᱮᱫ ᱛᱟᱦᱮᱱᱟ, ᱵᱟᱴ ᱚᱱᱟ ᱫᱚ ᱢᱤᱫᱴᱟᱝ ᱧᱩᱛᱩᱢ ᱛᱟᱦᱮᱱ ᱠᱟᱱᱟ, ᱦᱚᱲᱟᱜ ᱧᱩᱛᱩᱢ, ᱡᱟᱭᱜᱟ ᱨᱮᱱᱟᱜ ᱧᱩᱛᱩᱢ, ᱡᱟᱦᱟᱸ ᱨᱮᱱᱟᱜ ᱜᱮ ᱧᱩᱛᱩᱢ ᱡᱩᱫᱤ ᱛᱟᱦᱮᱱ ᱠᱟᱱᱟ, ᱚᱱᱟ ᱠᱷᱟᱱ ᱫᱚ ᱚᱱᱟ ᱫᱚ ᱧᱩᱱᱩᱢ ᱵᱚᱱ ᱢᱮᱛᱟᱜ ᱠᱟᱱᱟ᱾ ᱴᱷᱤᱠ ᱜᱮᱭᱟ, ᱡᱮᱢᱚᱱ ᱠᱳᱞᱠᱟᱛᱟ, ᱠᱳᱞᱠᱟᱛᱟ ᱫᱚ ᱢᱟᱨᱟᱝ ᱵᱟᱡᱟᱨ ᱠᱟᱱᱟ᱾ ᱛᱟᱨᱯᱚᱨᱮ ᱡᱟᱦᱟᱸᱭᱟᱜ ᱜᱮ ᱧᱩᱛᱩᱢ, ᱜᱟᱝ ᱱᱟᱹᱭ ᱫᱚ ᱟᱹᱰᱤ ᱢᱟᱨᱟᱝ ᱱᱟᱹᱭ ᱠᱟᱱᱟ, ᱜᱟᱝ ᱫᱚ ᱟᱹᱰᱤ ᱢᱟᱨᱟᱝ ᱱᱟᱹᱭ ᱠᱟᱱᱟ, Ganga is a big river᱾ ᱛᱚ ᱱᱚᱣᱟ ᱠᱚᱫᱚ ᱦᱩᱭᱩᱜ ᱠᱟᱱᱟ ᱱᱟᱣᱩᱱ ᱥᱮ ᱧᱩᱱᱩᱢ᱾ ᱤᱱᱟᱹ ᱛᱟᱭᱱᱚᱢ ᱪᱮᱫ ᱛᱟᱦᱮᱸ ᱠᱟᱱᱟ? ᱯᱨᱚᱱᱟᱣᱩᱱ ᱥᱮ ᱩᱧᱩᱢ ᱛᱟᱦᱮᱸ ᱠᱟᱱᱟ᱾ ᱯᱨᱚᱱᱟᱣᱩᱱ, ᱩᱧᱩᱢ᱾ ᱯᱨᱚᱱᱟᱣᱩᱱ ᱫᱚ ᱪᱮᱫ ᱠᱟᱱᱟ? ᱱᱟᱣᱩᱱ ᱡᱟᱭᱜᱟ ᱨᱮ, ᱱᱟᱣᱩᱱ ᱡᱩᱫᱤ ᱨᱤᱯᱤᱴᱮᱰ ᱦᱩᱭᱩᱜ ᱠᱟᱱᱟ, ᱡᱩᱫᱤ ᱩᱧᱩᱢ ᱵᱟᱨ ᱵᱟᱨ, ᱵᱟᱨ ᱵᱟᱨ ᱨᱤᱯᱤᱴᱮᱰ ᱪᱟᱞᱟᱜ ᱠᱟᱱᱟ, ᱚᱱᱟ ᱡᱟᱭᱜᱟ ᱨᱮ ᱡᱟᱦᱟᱸ ᱟᱹᱲᱟᱹ ᱛᱮ ᱚᱱᱟ ᱵᱚᱫᱚᱞᱚᱜ ᱠᱟᱱᱟ, ᱚᱱᱟ ᱟᱹᱲᱟᱹ ᱜᱮᱠᱚ ᱢᱮᱱᱫᱟ ᱩᱧᱩᱢ᱾ ᱡᱮᱢᱚᱱ, ᱠᱳᱞᱠᱟᱛᱟ ᱫᱚ ᱢᱟᱨᱟᱝ ᱵᱟᱡᱟᱨ, ᱠᱳᱞᱠᱟᱛᱟ ᱪᱟᱞᱟᱜ ᱤᱧ, ᱠᱳᱞᱠᱟᱛᱟ ᱨᱮᱫᱚ ᱵᱷᱤᱠᱴᱳᱨᱤᱭᱟ ᱢᱮᱱᱟᱜᱼᱟ, ᱠᱳᱞᱠᱟᱛᱟ ᱨᱮ ᱢᱮᱴᱨᱳ ᱢᱮᱱᱟᱜᱼᱟ, ᱠᱳᱞᱠᱟᱛᱟ ᱨᱮᱫᱚ ᱱᱚᱣᱟ ᱢᱮᱱᱟᱜᱼᱟ, ᱦᱟᱱᱟ ᱢᱮᱱᱟᱜᱼᱟ᱾ ᱵᱟᱨ ᱵᱟᱨ, ᱵᱟᱨ ᱵᱟᱨ ᱨᱤᱯᱤᱴᱮᱰ ᱠᱳᱞᱠᱟᱛᱟ ᱵᱟᱝ ᱞᱟᱹᱭ ᱠᱟᱛᱮ ᱪᱮᱫ ᱜᱟᱱᱚᱜᱼᱟ? ᱛᱚ ᱚᱱᱟ ᱡᱟᱭᱜᱟ ᱵᱚᱱ ᱪᱟᱞᱟᱜᱼᱟ, ᱚᱱᱟ ᱠᱟᱛᱷᱟ ᱦᱩᱭᱩᱜᱼᱟ᱾ ᱡᱩᱫᱤ ᱧᱩᱛᱩᱢ ᱵᱚᱱ ᱞᱟᱹᱭᱟ, ᱡᱟᱦᱟᱸᱭᱟᱜ ᱜᱮ ᱧᱩᱛᱩᱢ, ᱥᱟᱜᱮᱱ ᱫᱚ ᱵᱷᱟᱜᱮ ᱜᱤᱫᱽᱨᱟᱹ ᱠᱟᱱᱟᱭ, ᱥᱟᱜᱮᱱ ᱠᱟᱹᱢᱤ ᱠᱟᱱᱟᱭ, ᱥᱟᱜᱮᱱ ᱦᱳᱲᱳᱭ ᱨᱚᱦᱚᱭᱮᱫᱟ, ᱥᱟᱜᱮᱱ, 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 ᱩᱱᱟᱹᱜ ᱫᱷᱟᱣ ᱥᱟᱜᱮᱱ ᱵᱟᱝ ᱞᱟᱹᱭ ᱠᱟᱛᱮ ᱩᱱᱤ, ᱚᱱᱟ ᱜᱟᱱᱚᱜᱼᱟ, ᱩᱱᱠᱩ, ᱦᱟᱹᱱᱤ, ᱱᱟᱹᱭ, ᱱᱚᱣᱟ ᱠᱚ ᱠᱟᱱᱟ ᱯᱨᱚᱱᱟᱣᱩᱱ᱾ ᱱᱮᱠᱥᱴ ᱫᱚ ᱪᱟᱞᱟᱜ ᱠᱟᱱᱟ ᱵᱚᱱ ᱠᱟᱱᱣᱟ᱾ ᱟᱪᱪᱷᱟ, ᱰᱤᱴᱮᱞᱤᱝ ᱫᱚ ᱵᱟᱹᱧ ᱠᱚᱨᱟᱣ ᱮᱫᱟ, ᱡᱚᱛᱚ ᱰᱤᱴᱮᱞᱤᱝ ᱫᱚ ᱥᱮᱯᱟᱨᱮᱴ ᱥᱮᱯᱟᱨᱮᱴ ᱡᱚᱠᱷᱚᱱ ᱱᱚᱣᱟ ᱯᱟᱨ ᱠᱞᱟᱥ ᱛᱟᱦᱮᱱᱟ, ᱩᱱ ᱥᱚᱢᱚᱭ ᱱᱚᱣᱟ ᱫᱚ ᱰᱤᱴᱮᱞᱤᱝ ᱛᱮ ᱠᱚᱨᱟᱣ ᱦᱩᱭᱩᱜᱼᱟ᱾ ᱱᱤᱛᱚᱜ ᱫᱚ ᱡᱟᱥᱴ ᱢᱤᱫᱴᱟᱝ ᱠᱷᱟᱴᱚ ᱢᱟᱪᱷᱟ ᱛᱮ ᱠᱚᱨᱟᱣ ᱦᱩᱭᱩᱜ ᱠᱟᱱᱟ, ᱡᱮᱦᱮᱛᱩ ᱡᱟᱥᱴ ᱯᱟᱨᱴᱥ ᱚᱯᱷ ᱥᱯᱤᱪ ᱵᱩᱡᱷᱟᱹᱣ ᱨᱮᱱᱟᱜ ᱴᱟᱨᱜᱮᱴ ᱛᱤᱧ᱾ ᱱᱮᱠᱥᱴ ᱫᱚ ᱦᱩᱭᱩᱜ ᱠᱟᱱᱟ ᱵᱷᱟᱨᱵ ᱥᱮ ᱠᱟᱱᱣᱟ᱾ ᱮᱵᱷᱨᱤ ᱥᱮᱱᱴᱮᱱᱥ ᱨᱮ, ᱯᱨᱚᱛᱤᱴᱤ ᱥᱮᱱᱴᱮᱱᱥ ᱨᱮ, ᱢᱟᱱᱮ ᱡᱷᱚᱛᱚ ᱟᱹᱭᱟᱹᱛ ᱨᱮ ᱱᱚᱣᱟ ᱵᱷᱟᱨᱵᱥ ᱫᱚ ᱛᱟᱦᱮᱱ ᱜᱮᱭᱟ, ᱴᱷᱤᱠ ᱜᱮᱭᱟ᱾ ᱵᱷᱟᱨᱵ ᱫᱚ ᱪᱮᱫ? ᱡᱟᱦᱟᱸ ᱢᱮᱱᱛᱮ ᱫᱚ ᱠᱟᱹᱢᱤ, ᱠᱟᱹᱢᱤ ᱢᱮᱱᱛᱮ ᱢᱤᱫᱴᱟᱝ ᱟᱹᱲᱟᱹ ᱵᱩᱡᱷᱟᱹᱜ ᱠᱟᱱᱟ, ᱠᱟᱹᱢᱤ ᱨᱮᱱᱟᱜ ᱢᱤᱫᱴᱟᱝ ᱵᱷᱟᱵᱽᱱᱟ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱵᱷᱟᱨᱵᱥ᱾ ᱡᱮᱢᱚᱱ ᱚᱞᱚᱜ, ᱯᱟᱲᱦᱟᱜ, ᱛᱤᱸᱜᱩ, ᱞᱟᱹᱭ, ᱱᱚᱣᱟ ᱠᱚᱫᱚ ᱦᱩᱭᱩᱜ ᱠᱟᱱᱟ ᱵᱷᱟᱨᱵ᱾ ᱤᱱᱟᱹ ᱛᱟᱭᱚᱢ ᱫᱚ ᱦᱩᱭᱩᱜ ᱠᱟᱱᱟ ᱜᱩᱱᱩᱱ᱾ ᱜᱩᱱᱩᱱ ᱫᱚ ᱪᱮᱫ ᱠᱟᱱᱟ? ᱜᱩᱱ, ᱫᱳᱥ, ᱱᱚᱣᱟ ᱡᱟᱦᱟᱸ ᱟᱹᱲᱟᱹ ᱛᱮ ᱵᱩᱡᱷᱟᱹᱜ ᱠᱟᱱᱟ, ᱚᱱᱟ ᱠᱚᱫᱚ ᱠᱚ ᱢᱮᱱᱫᱟ ᱜᱩᱱᱩᱱ᱾ ᱚᱠᱚᱭᱟᱜ ᱜᱩᱱ ᱫᱳᱥ ᱛᱟᱦᱮᱱᱟ? ᱠᱟᱹᱢᱤ ᱨᱮᱱᱟᱜ ᱛᱟᱦᱮᱱᱟ, ᱧᱩᱛᱩᱢ ᱨᱮᱱᱟᱜ ᱛᱟᱦᱮᱱᱟ, ᱩᱱᱠᱩᱣᱟᱜ ᱜᱮ ᱜᱩᱱ ᱫᱳᱥ ᱛᱟᱦᱮᱱᱟ᱾ ᱡᱮᱢᱚᱱ ᱦᱩᱭᱩᱜ ᱠᱟᱱᱟ ᱠᱤᱥᱠᱩ᱾ ᱠᱤᱥᱠᱩ ᱛᱟᱠᱚ ᱫᱚᱠᱚ ᱠᱤᱥᱟᱹᱬ ᱜᱮᱭᱟ᱾ ᱠᱤᱥᱠᱩ ᱫᱚᱠᱚ ᱠᱤᱥᱟᱹᱬᱟ᱾ ᱠᱤᱥᱠᱩ ᱫᱚ ᱪᱮᱫ ᱞᱮᱠᱟᱱ ᱦᱚᱲ ᱠᱟᱱᱟ ᱠᱚ? ᱠᱤᱥᱟᱹᱬ ᱦᱚᱲ ᱠᱟᱱᱟ ᱠᱚ᱾ ᱮᱱᱠᱷᱟᱱ ᱠᱤᱥᱟᱹᱬ ᱟᱛᱮ ᱫᱚ ᱵᱩᱡᱷᱟᱹᱣ ᱮᱱᱟ, ᱚᱱᱟ ᱫᱚ ᱩᱱᱠᱩᱣᱟᱜ ᱜᱩᱱ ᱠᱟᱱᱟ᱾ ᱴᱷᱤᱠ ᱜᱮᱭᱟ, ᱛᱟᱦᱞᱮ ᱱᱚᱣᱟ ᱫᱚ ᱦᱩᱭᱱᱟ, ᱱᱚᱣᱟ ᱫᱚ ᱤᱧ ᱴᱷᱮᱱ ᱫᱚ ᱟᱨᱟᱜ ᱠᱚᱞᱚᱢ ᱢᱮᱱᱟᱜᱼᱟ, ᱟᱨᱟᱜ᱾ ᱱᱚᱣᱟ ᱛᱟᱦᱞᱮ ᱪᱮᱫ ᱞᱮᱠᱟᱱᱟᱜ ᱠᱚᱞᱚᱢ ᱠᱟᱱᱟ, ᱪᱮᱫ ᱞᱮᱠᱟᱱᱟᱜ ᱱᱚᱣᱟ ᱯᱮᱱ ᱠᱟᱱᱟ? ᱠᱚᱞᱚᱢ ᱫᱚ ᱟᱨᱦᱚᱸ ᱱᱚᱱᱚᱞ ᱠᱚ ᱢᱮᱱᱟ, ᱛᱚ ᱡᱟᱦᱟᱸ ᱜᱮ, ᱛᱚ ᱱᱚᱣᱟ ᱫᱚ ᱟᱨᱟᱜ᱾ ᱟᱨᱟᱜ ᱟᱛᱮ ᱫᱚ ᱵᱩᱡᱷᱟᱹᱜ ᱠᱟᱱᱟ ᱢᱤᱫᱴᱟᱝ ᱜᱩᱱ ᱠᱟᱱᱟ, ᱛᱟᱦᱞᱮ ᱚᱱᱟ ᱫᱚ ᱜᱩᱱᱩᱱ ᱦᱩᱭᱱᱟ ᱥᱮ ᱮᱰᱡᱮᱠᱴᱤᱵᱷ᱾ ᱱᱤᱭᱟᱹ ᱛᱟᱭᱱᱚᱢ ᱫᱚ ᱦᱩᱭᱩᱜ ᱠᱟᱱᱟ ᱮᱰᱵᱷᱟᱨᱵ᱾ ᱮᱰᱵᱷᱟᱨᱵ ᱫᱚ ᱪᱮᱫ ᱠᱟᱱᱟ? ᱠᱟᱱᱣᱟ ᱟᱨ ᱜᱩᱱᱩᱱ ᱥᱟᱶᱛᱮ ᱡᱟᱦᱟᱸ ᱟᱹᱲᱟᱹ ᱡᱚᱯᱲᱟᱜᱼᱟ, ᱡᱚᱲᱟᱣ ᱠᱟᱛᱮ ᱢᱤᱫᱴᱟᱝ ᱚᱱᱟ ᱨᱮᱱᱟᱜ ᱜᱩᱱ ᱫᱳᱥᱮ ᱵᱟᱲᱦᱟᱣᱟ, ᱵᱟᱹᱲᱛᱤ ᱤᱫᱤᱭᱟᱭ, ᱚᱱᱟ ᱟᱹᱲᱟᱹ ᱜᱮᱠᱚ ᱢᱮᱱᱟ ᱮᱰᱵᱷᱟᱨᱵ ᱥᱮ ᱛᱚᱱᱚᱲ᱾ ᱡᱮᱢᱚᱱ ᱠᱟᱱᱣᱟ᱾ ᱠᱟᱱᱣᱟ ᱫᱚ ᱪᱮᱫ? ᱢᱤᱨᱩᱭ ᱚᱞᱚᱜ ᱠᱟᱱᱟ, ᱴᱷᱤᱠ ᱜᱮᱭᱟ? ᱚᱱᱟ ᱥᱮᱱᱴᱮᱱᱥ ᱜᱮ ᱨᱤᱯᱤᱴ ᱤᱫᱤᱧ, ᱱᱤᱛᱚᱜ ᱫᱚ ᱚᱱᱟ ᱜᱮ ᱦᱩᱭᱩᱜ ᱠᱟᱱ ᱛᱤᱧᱟ᱾ ᱢᱤᱨᱩᱭ ᱚᱞᱚᱜ ᱠᱟᱱᱟ᱾ ᱢᱤᱨᱩ ᱞᱚᱜᱚᱱ ᱞᱚᱜᱚᱱᱮ ᱚᱞᱚᱜ ᱠᱟᱱᱟ᱾ ᱛᱟᱦᱞᱮ ᱚᱞᱚᱜ ᱥᱟᱶ ᱱᱚᱜᱼᱚᱭ ᱞᱚᱜᱚᱱ ᱞᱚᱜᱚᱱ ᱠᱟᱛᱷᱟ ᱠᱟᱹᱴᱤᱡ ᱮᱰ ᱮᱱᱟ, ᱡᱚᱲᱟᱣ ᱮᱱᱟ᱾ ᱛᱟᱦᱞᱮ ᱵᱩᱡᱷᱟᱹᱜ ᱠᱟᱱᱟ ᱡᱮ ᱞᱚᱜᱚᱱ ᱞᱚᱜᱚᱱ ᱦᱩᱭᱩᱜ ᱠᱟᱱᱟ᱾ ᱦᱟᱲᱟᱢ ᱦᱚᱲ ᱵᱟᱹᱭ ᱵᱟᱹᱭ ᱛᱮ ᱛᱟᱲᱟᱢ ᱮᱫᱟ᱾ ᱪᱮᱫ ᱞᱮᱠᱟᱭ ᱛᱟᱲᱟᱢ ᱮᱫᱟ? ᱛᱟᱲᱟᱢ ᱢᱟᱱᱮ ᱛᱚ ᱠᱟᱱᱣᱟ ᱛᱟᱦᱮᱸ ᱠᱟᱱᱟ, ᱚᱱᱟ ᱫᱚ ᱠᱟᱹᱢᱤ ᱵᱩᱡᱷᱟᱹᱜ ᱠᱟᱱᱟ ᱡᱮ ᱠᱟᱱᱣᱟ ᱠᱟᱱᱟ, ᱠᱟᱹᱢᱤ ᱠᱟᱱᱟ᱾ ᱟᱫᱚ ᱚᱱᱟ ᱠᱟᱹᱢᱤ ᱫᱚ ᱪᱮᱫ ᱞᱮᱠᱟ ᱠᱟᱛᱮ ᱦᱩᱭᱩᱜ ᱠᱟᱱᱟ? ᱵᱟᱹᱭ ᱵᱟᱹᱭ ᱛᱮ ᱛᱟᱲᱟᱢ ᱮᱫᱟ᱾ ᱛᱟᱦᱞᱮ ᱵᱟᱹᱭ ᱵᱟᱹᱭ, ᱞᱚᱜᱚᱱ ᱞᱚᱜᱚᱱ, ᱱᱚᱣᱟ ᱠᱚᱫᱚ ᱢᱮᱱᱟᱠᱚ ᱮᱰᱵᱷᱟᱨᱵ ᱥᱮ, ᱦᱮᱸ, ᱛᱚᱱᱚᱲ, ᱛᱚᱱᱚᱲ ᱦᱩᱭᱱᱟ᱾ ᱱᱤᱭᱟᱹ ᱛᱟᱭᱱᱚᱢ ᱫᱚ ᱟᱨᱦᱚᱸ ᱠᱤᱪᱷᱩ ᱜᱟᱱ ᱛᱟᱦᱮᱱ ᱠᱟᱱᱟ᱾ ᱚᱱᱟ ᱱᱤᱭᱟᱹ ᱛᱟᱭᱱᱚᱢ ᱫᱚ ᱢᱤᱫᱴᱟᱝ ᱡᱟᱦᱟᱸ ᱛᱟᱦᱮᱱ ᱠᱟᱱᱟ, ᱚᱱᱟ ᱫᱚ ᱫᱟᱹᱭᱠᱟᱹ ᱞᱮᱠᱟᱛᱮ ᱵᱚᱱ ᱢᱤᱫᱴᱟᱝ ᱟᱹᱭᱟᱹᱛ ᱵᱚᱱ ᱞᱟᱹᱭ ᱞᱮᱜᱮ᱾ ᱡᱮᱢᱚᱱ ᱦᱩᱭᱩᱜ ᱠᱟᱱᱟ, ᱥᱤᱛᱟ ᱟᱨ ᱜᱤᱛᱟ ᱢᱮᱞᱟ ᱠᱤᱱ ᱪᱟᱞᱟᱣ ᱟᱠᱟᱱᱟ᱾ ᱥᱤᱛᱟ ᱟᱨ ᱜᱤᱛᱟ ᱢᱮᱞᱟ ᱠᱤᱱ ᱪᱟᱞᱟᱣ ᱟᱠᱟᱱᱟ᱾ ᱛᱟᱦᱞᱮ ᱢᱮᱞᱟ ᱠᱤᱱ ᱪᱟᱞᱟᱣ ᱟᱠᱟᱱᱟ, ᱚᱱᱟ ᱫᱚ ᱥᱟᱜᱟᱲ ᱠᱟᱱᱟ, ᱛᱚ ᱚᱱᱟ ᱫᱚ ᱮᱠᱥᱴᱨᱟ ᱯᱳᱨᱥᱚᱱ ᱠᱟᱱᱟ᱾ ᱛᱚ ᱱᱚᱰᱮ ᱵᱟᱨᱭᱟ ᱠᱩᱲᱤ ᱜᱤᱫᱽᱨᱟᱹ ᱧᱩᱛᱩᱢ ᱢᱮᱱᱟᱜᱼᱟ, ᱥᱤᱛᱟ ᱟᱨ ᱜᱤᱛᱟ᱾ ᱛᱚ ᱱᱩᱠᱤᱱ ᱫᱚ ᱚᱠᱟᱴᱟᱜ ᱟᱹᱲᱟᱹ ᱛᱮ ᱢᱤᱫᱴᱟᱝ, ᱢᱟᱱᱮ ᱠᱟᱱᱮᱠᱥᱚᱱ ᱨᱮᱱᱟᱜ ᱢᱤᱫᱴᱟᱝ ᱦᱩᱭ ᱠᱟᱱᱟ, ᱚᱱᱟ ᱫᱚ ᱦᱩᱭᱩᱜ ᱠᱟᱱᱟ ᱟᱨ᱾ ᱛᱟᱦᱞᱮ ᱚᱱᱟ ᱟᱨ ᱟᱹᱲᱟᱹ ᱛᱮ ᱡᱟᱦᱟᱸ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱛᱚᱱᱚᱝ᱾ ᱡᱮᱦᱮᱛᱩ ᱚᱱᱟ ᱫᱚ ᱛᱚᱞ ᱫᱚᱦᱚᱜ ᱠᱟᱱᱟ, ᱛᱚᱞᱚᱜ ᱠᱟᱱᱟ ᱠᱤᱱ ᱚᱱᱟ ᱟᱹᱲᱟᱹ ᱛᱮ, ᱛᱟᱦᱞᱮ ᱚᱱᱟ ᱫᱚ ᱦᱩᱭᱱᱟ ᱛᱚᱱᱚᱝ᱾ ᱛᱟᱦᱞᱮ ᱛᱚᱱᱚᱝ ᱢᱮᱱ ᱫᱚ ᱪᱮᱫ ᱦᱩᱭᱱᱟ? ᱡᱟᱦᱟᱸ ᱵᱟᱨᱭᱟ ᱧᱩᱛᱩᱢ ᱥᱮ ᱵᱟᱨᱭᱟ ᱯᱳᱨᱥᱚᱱ ᱡᱟᱦᱟᱸ ᱥᱮᱱᱴᱮᱱᱥ ᱨᱮ ᱛᱟᱦᱮᱱ ᱠᱟᱱᱟ, ᱚᱱᱟ ᱡᱟᱦᱟᱸ ᱟᱹᱲᱟᱹ ᱛᱮ ᱛᱚᱞᱚᱜ ᱠᱟᱱᱟ, ᱚᱱᱟ ᱠᱚᱜᱮ ᱠᱚ ᱢᱮᱱᱫᱟ ᱛᱚᱱᱚᱝ ᱥᱮ ᱠᱚᱱᱡᱟᱝᱥᱚᱱ᱾ ᱮᱠᱥᱠᱤᱭᱩᱡᱽ ᱢᱤ᱾ ᱡᱮᱢᱚᱱ ᱢᱮᱱᱠᱷᱟᱱ, ᱢᱮᱱᱠᱷᱟᱱ ᱩᱱᱤ ᱫᱚᱭ ᱠᱤᱥᱟᱹᱬ ᱜᱮᱭᱟ, ᱢᱮᱱᱠᱷᱟᱱ ᱟᱹᱰᱤ ᱜᱮᱭ ᱵᱚᱫᱢᱟᱥᱟ᱾ ᱴᱷᱤᱠ ᱜᱮᱭᱟ, ᱛᱚ ᱚᱱᱮ ᱢᱮᱱᱠᱷᱟᱱ ᱵᱟᱱᱟᱨ ᱵᱟᱨᱭᱟ ᱯᱳᱨᱥᱚᱱ ᱛᱟᱦᱮᱸ ᱠᱟᱱᱟ ᱡᱮ ᱠᱤᱥᱟᱹᱬ ᱜᱮᱭᱟᱭ, ᱵᱟᱭ ᱫᱟᱭᱟᱜᱼᱟ, ᱠᱤᱱᱛᱩ ᱵᱷᱤᱛᱤᱨ ᱵᱷᱤᱛᱤᱨ ᱫᱚ ᱟᱹᱰᱤ ᱜᱮ ᱵᱚᱫᱢᱟᱥᱟᱭ, ᱟᱹᱰᱤ ᱜᱮ ᱵᱮᱰ ᱢᱮᱱ ᱠᱟᱱᱟᱭ᱾ ᱛᱚ ᱚᱱᱟ ᱢᱮᱱᱠᱷᱟᱱ ᱣᱟᱨᱰ ᱡᱟᱦᱟᱸ ᱦᱩᱭᱩᱜ ᱠᱟᱱᱟ, ᱚᱱᱟ ᱦᱚᱸ ᱱᱚᱣᱟ ᱠᱚᱱᱡᱟᱝᱥᱚᱱ ᱨᱮᱜᱮ ᱦᱩᱭᱩᱜ ᱠᱟᱱᱟ᱾ ᱛᱟᱦᱞᱮ ᱠᱚᱱᱡᱟᱝᱥᱚᱱ ᱵᱚᱱ ᱵᱩᱡᱷᱟᱹᱣ ᱜᱮᱭᱟ, ᱵᱟᱨᱭᱟ ᱯᱳᱨᱥᱚᱱ ᱨᱮᱱᱟᱜ ᱡᱟᱦᱟᱸ ᱛᱚᱞᱚᱜ ᱠᱟᱱᱟ, ᱫᱮᱴ ᱤᱡ ᱫᱟ ᱛᱚᱱᱚᱝ ᱥᱮ ᱠᱚᱱᱡᱟᱝᱥᱚᱱ᱾ ᱟᱨᱦᱚᱸᱧ ᱞᱟᱹᱭᱫᱟ, ᱛᱮᱦᱮᱧ ᱫᱚ ᱟᱹᱰᱤ ᱠᱷᱟᱴᱚ ᱢᱟᱪᱷᱟ ᱛᱮᱜᱮ ᱱᱚᱣᱟ ᱪᱮᱯᱴᱟᱨ ᱤᱧ ᱠᱚᱢᱯᱞᱤᱴ ᱮᱫᱟ᱾ ᱡᱮᱦᱮᱛᱩ ᱱᱚᱣᱟ ᱨᱮᱱᱟᱜ ᱥᱮᱯᱟᱨᱮᱴ ᱢᱤᱫᱴᱟᱝ ᱠᱞᱟᱥ ᱛᱟᱦᱮᱱᱟ, ᱡᱮ ᱢᱟᱱᱮ ᱧᱩᱱᱩᱢ ᱨᱮᱱᱟᱜ ᱟᱞᱟᱫᱟ ᱠᱞᱟᱥ ᱛᱟᱦᱮᱱᱟ, ᱩᱧᱩᱢ ᱨᱮᱱᱟᱜ ᱠᱞᱟᱥ ᱛᱟᱦᱮᱱᱟ, ᱱᱚᱝᱠᱟ ᱜᱮ ᱜᱟᱱᱟᱴ, ᱦᱟᱱᱟ, ᱡᱮᱱᱮᱛ, ᱱᱚᱣᱟ ᱠᱚᱨᱮᱱᱟᱜ ᱦᱚᱸ ᱠᱞᱟᱥ ᱛᱟᱦᱮᱱᱟ᱾ ᱛᱚ ᱥᱚᱨᱴ ᱢᱟᱪᱷᱟ ᱛᱮ ᱡᱩᱫᱤ ᱞᱟᱹᱭᱚᱜ ᱠᱟᱱᱟ, ᱪᱮᱫ ᱠᱚ ᱛᱟᱦᱮᱱᱟ? ᱢᱤᱫᱴᱟᱝ ᱫᱚ ᱜᱟᱱᱟᱴ, ᱦᱟᱱᱟᱣ ᱟᱨ ᱡᱮᱱᱮᱛ ᱛᱟᱦᱮᱱᱟ᱾ ᱜᱟᱱᱟᱴ ᱫᱚ ᱪᱮᱫ ᱠᱟᱱᱟ? ᱜᱟᱹᱴ, ᱜᱟᱹᱴ ᱠᱷᱚᱱ, ᱜᱟᱹᱴ ᱫᱚ ᱪᱮᱫ ᱞᱮᱠᱟ? ᱵᱟᱨᱭᱟ ᱡᱤᱱᱤᱥ ᱡᱟᱦᱟᱸ ᱚᱨ ᱛᱚᱯᱟᱜᱚᱜᱼᱟ, ᱛᱚᱯᱟᱜᱚᱜᱼᱟ, ᱡᱮᱢᱚᱱ ᱵᱟᱨᱭᱟ ᱥᱩᱛᱟᱹᱢ ᱛᱚᱯᱟᱜ ᱟᱠᱟᱱᱟ, ᱜᱟᱹᱴ ᱠᱟᱛᱮ ᱚᱱᱟ ᱫᱚ ᱛᱚᱞ ᱮᱱᱟ, ᱛᱚᱞ ᱢᱤᱫ ᱮᱱᱟ᱾ ᱚᱱᱠᱟᱜᱮ ᱮᱴᱟᱜ ᱮᱴᱟᱜ ᱡᱟᱦᱟᱸ ᱟᱹᱲᱟᱹ ᱛᱟᱦᱮᱱᱟ, ᱚᱱᱟ ᱟᱹᱲᱟᱹ ᱠᱚ ᱥᱟᱶᱜᱮ ᱮᱢᱚᱱ ᱠᱤᱪᱷᱩ ᱟᱹᱲᱟᱹ ᱟᱨᱦᱚᱸ ᱮᱰᱚᱜᱼᱟ, ᱛᱚ ᱜᱟᱹᱴ ᱞᱮᱠᱟ ᱚᱱᱟ ᱮᱰᱚᱜᱼᱟ, ᱡᱟᱦᱟᱸ ᱡᱚᱲᱟᱜᱼᱟ, ᱛᱚ ᱚᱱᱟ ᱟᱹᱲᱟᱹ ᱜᱮ ᱜᱟᱱᱟᱴ ᱠᱚ ᱢᱮᱱᱫᱟ᱾ ᱡᱮᱢᱚᱱ, ᱠᱩᱠᱞᱤ ᱨᱮᱭᱟᱜ ᱛᱮᱞᱟ ᱮᱢᱟᱹᱧ ᱢᱮ᱾ ᱠᱩᱠᱞᱤ ᱫᱚ ᱢᱤᱫᱴᱟᱝ ᱰᱤᱯᱷᱟᱨᱮᱱᱴ ᱡᱤᱱᱤᱥ ᱠᱟᱱᱟ, ᱚᱱᱟ ᱨᱮᱭᱟᱜ ᱠᱩᱠᱞᱤ ᱥᱟᱶᱜᱮ ᱱᱚᱣᱟ ᱨᱮᱭᱟᱜ ᱨᱮᱱᱟᱜ ᱫᱚ ᱥᱮᱯᱟᱨᱮᱴ ᱠᱳᱱᱳ ᱢᱤᱱᱤᱝ ᱵᱟᱹᱱᱩᱜᱼᱟ᱾ ᱨᱮᱭᱟᱜ ᱫᱚ ᱚᱠᱟ ᱠᱷᱟᱹᱛᱤᱨ ᱛᱮ ᱢᱤᱱᱤᱝ ᱮ ᱧᱟᱢ ᱟᱠᱟᱫᱼᱟ? ᱡᱮ ᱠᱩᱠᱞᱤ ᱨᱮᱭᱟᱜ, ᱚᱱᱟ ᱨᱮᱱᱟᱜ ᱜᱮ ᱛᱮᱞᱟ ᱮᱢᱟᱹᱧ ᱢᱮ᱾ ᱛᱤ ᱨᱮ ᱪᱩᱲᱤᱧ ᱦᱚᱨᱚᱜ ᱟᱠᱟᱫᱼᱟ, ᱨᱮ, ᱨᱮᱭᱟᱜ, ᱱᱚᱣᱟ ᱠᱚᱫᱚ ᱦᱩᱭᱱᱟ ᱜᱟᱱᱟᱴ᱾ ᱱᱮᱠᱥᱴ ᱫᱚ ᱦᱩᱭᱩᱜ ᱠᱟᱱᱟ ᱦᱟᱱᱟᱣ ᱮᱱᱰ ᱞᱟᱥᱴ ᱚᱯᱷ ᱚᱞ ᱡᱮᱱᱮᱛ᱾ ᱦᱟᱱᱟᱣ ᱫᱚ ᱦᱩᱭᱩᱜ ᱠᱟᱱᱟ ᱡᱟᱦᱟᱸ ᱥᱮᱱᱴᱮᱱᱥ ᱨᱮ, ᱮᱢᱱᱤ ᱛᱮᱫᱚ ᱱᱚᱣᱟ ᱨᱮᱱᱟᱜ ᱦᱚᱸ ᱥᱮᱯᱟᱨᱮᱴ ᱫᱚ ᱵᱟᱝ ᱦᱩᱭᱩᱜ ᱠᱟᱱᱟ, ᱠᱤᱱᱛᱩ ᱚᱱᱟ ᱟᱹᱲᱟᱹ ᱟᱸᱡᱚᱢ ᱛᱚᱨᱟ ᱜᱮ ᱢᱤᱫᱴᱟᱝ ᱢᱚᱱᱮ ᱨᱮᱱᱟᱜ ᱵᱷᱟᱵᱽ ᱯᱨᱚᱠᱟᱥᱚᱜ ᱠᱟᱱᱟ᱾ ᱵᱷᱟᱵᱽ ᱫᱚ ᱪᱮᱫ ᱠᱟᱱᱟ? ᱨᱟᱹᱥᱠᱟᱹ, ᱨᱟᱹᱜᱤ, ᱫᱩᱠ, ᱱᱚᱣᱟ ᱠᱚᱫᱚ ᱵᱷᱟᱵᱽ ᱠᱟᱱᱟ᱾ ᱡᱟᱦᱟᱸ ᱟᱹᱲᱟᱹ ᱟᱸᱡᱚᱢ ᱛᱮᱜᱮ ᱱᱚᱣᱟ ᱨᱮᱱᱟᱜ ᱵᱩᱡᱷᱟᱹᱜᱼᱟ, ᱡᱮᱢᱚᱱ ᱤᱝᱞᱤᱥ ᱨᱮ ᱢᱮᱱᱟᱜᱼᱟ, "Oh, hooray, hip hip hooray, alas, the man is dead." ᱱᱚᱣᱟ ᱮᱞᱟᱥ, ᱦᱤᱯ ᱦᱤᱯ ᱦᱩᱨᱮ, ᱢᱟᱱᱮ ᱦᱩᱨᱮ, ᱳᱦ, ᱱᱚᱣᱟ ᱠᱚᱫᱚ ᱦᱩᱭᱩᱜ ᱠᱟᱱᱟ ᱤᱱᱴᱟᱨᱡᱮᱠᱥᱚᱱ ᱠᱟᱱᱟ᱾ ᱛᱚ ᱞᱟᱭᱤᱠᱣᱟᱭᱤᱡ ᱥᱟᱱᱛᱟᱲᱤ ᱛᱮ ᱚᱱᱟ ᱫᱚ ᱪᱮᱫ ᱠᱚ ᱢᱮᱱᱫᱟ? ᱦᱟᱱᱟᱣ᱾ ᱡᱮᱢᱚᱱ ᱦᱟᱭ ᱨᱮ, ᱳ ᱦᱟᱭ, ᱱᱚᱣᱟ ᱠᱚᱫᱚ ᱦᱩᱭᱩᱜ ᱠᱟᱱᱟ ᱦᱟᱱᱟᱣ᱾ ᱡᱮ ᱦᱟᱭ ᱨᱮ, ᱪᱮᱫ ᱞᱮᱠᱟᱭ ᱫᱩᱲᱩᱵ ᱜᱤᱰᱤ ᱠᱟᱱᱟ, ᱱᱚᱣᱟ ᱦᱟᱭ ᱨᱮ ᱠᱟᱛᱷᱟ, ᱫᱩᱲᱩᱵ ᱜᱤᱰᱤ ᱠᱟᱱᱟ, ᱛᱚ ᱡᱟᱦᱟᱸ ᱜᱮ ᱦᱩᱭᱱᱟ, ᱦᱟᱭ ᱨᱮ ᱠᱟᱛᱷᱟ ᱛᱮ ᱡᱟᱦᱟᱸ ᱦᱩᱭᱩᱜ ᱠᱟᱱᱟ, ᱡᱟᱦᱟᱸ ᱠᱮᱴᱟᱜᱚᱨᱤ, ᱚᱱᱟ ᱫᱚ ᱦᱩᱭᱩᱜ ᱠᱟᱱᱟ interjection. And last of all, postposition. Okay, preposition ᱫᱚ ᱱᱚᱣᱟ ᱨᱮᱫᱚ ᱵᱟᱹᱱᱩᱜᱼᱟ᱾ ᱯᱨᱤᱯᱳᱡᱤᱥᱚᱱ ᱡᱮᱢᱚᱱ ᱚᱱ, ᱤᱱ ᱵᱚᱱ ᱢᱮᱱᱟ, ᱯᱨᱤᱯᱳᱡᱤᱥᱚᱱ ᱤᱝᱞᱤᱥ ᱨᱮ, "The pen is on the table." ᱛᱚ ᱥᱟᱱᱛᱟᱲᱤ ᱛᱮ ᱪᱮᱫ ᱠᱟᱱᱟ? ᱯᱮᱱ ᱫᱚ, ᱱᱚᱱᱚᱞ ᱫᱚ ᱢᱟᱹᱪᱤ ᱪᱮᱛᱟᱱ ᱨᱮ, ᱴᱮᱵᱤᱞ ᱪᱮᱛᱟᱱ ᱨᱮ ᱢᱮᱱᱟᱜᱼᱟ᱾ ᱪᱮᱛᱟᱱ ᱨᱮ ᱱᱚᱣᱟ ᱠᱚᱫᱚ ᱦᱩᱭᱩᱜ ᱠᱟᱱᱟ᱾ ᱨᱮ ᱠᱟᱛᱷᱟ ᱢᱤᱫᱴᱟᱝ ᱢᱮᱱᱟᱜ ᱠᱟᱱᱟ, ᱚᱱᱟ ᱫᱚ ᱮᱰᱤᱥᱚᱱ, ᱚᱱᱟ ᱫᱚ ᱱᱚᱰᱮ ᱯᱟᱲᱟᱜ ᱠᱟᱱᱟ᱾ ᱯᱳᱥᱴᱯᱳᱡᱤᱥᱚᱱ ᱨᱮᱫᱚ ᱡᱟᱦᱟᱸ ᱦᱩᱭᱩᱜ ᱠᱟᱱᱟ, ᱯᱳᱥᱴᱯᱳᱡᱤᱥᱚᱱ ᱫᱚ ᱪᱮᱫ ᱠᱟᱱᱟ? ᱚᱱᱟ ᱫᱚ ᱦᱚᱸ ᱱᱚᱰᱮ ᱠᱟᱱᱣᱟ, ᱜᱩᱱᱩᱱ, ᱛᱚᱱᱚᱨ, ᱛᱚᱱᱚᱝ, ᱱᱚᱣᱟ ᱠᱚ ᱥᱟᱶ ᱮᱰᱚᱜ ᱠᱟᱱᱟ, ᱡᱚᱲᱟᱜ ᱠᱟᱱᱟ᱾ ᱚᱱᱟ ᱠᱚ ᱥᱟᱶ ᱡᱚᱲᱟᱣ ᱠᱟᱛᱮ ᱢᱤᱫᱴᱟᱝ ᱰᱤᱯᱷᱟᱨᱮᱱᱴ ᱢᱤᱱᱤᱝ ᱮ ᱛᱮᱭᱟᱨ ᱫᱟ, ᱟᱹᱭᱟᱹᱛ ᱨᱮᱱᱟᱜ ᱢᱤᱫᱴᱟᱝ ᱜᱟᱹᱦᱤᱨᱚᱛᱟ ᱚᱱᱟᱭ ᱛᱮᱭᱟᱨ ᱮᱫᱟ᱾ ᱚᱱᱟ ᱡᱤᱱᱤᱥ ᱜᱮ ᱠᱟᱱᱟ ᱡᱮᱱᱮᱛ᱾ ᱡᱮᱨᱚᱠᱚᱢ ᱫᱚ ᱦᱩᱭᱩᱜ ᱠᱟᱱᱟ, ᱢᱤᱫᱴᱟᱝ ᱠᱟᱱᱣᱟ, ᱠᱟᱱᱣᱟᱧ ᱞᱟᱹᱭᱫᱟ, ᱮᱨ, ᱤᱨ, ᱱᱚᱣᱟ ᱠᱚᱫᱚ ᱠᱟᱱᱣᱟ ᱠᱟᱱᱟ, ᱡᱮ ᱮᱨ ᱦᱩᱭᱩᱜ ᱠᱟᱱᱟ, ᱤᱨ ᱦᱩᱭᱩᱜ ᱠᱟᱱᱟ᱾ ᱛᱚ ᱚᱱᱟ ᱥᱟᱶ ᱡᱚᱲᱟᱜ ᱠᱟᱱᱟ ᱱᱚᱣᱟ ᱢᱤᱫᱴᱟᱝ ᱞᱮᱠᱟ, ᱚᱠᱟ ᱞᱮᱠᱟᱢ ᱮᱨᱟ ᱚᱱᱠᱟ ᱜᱮᱢ ᱤᱨᱟ᱾ As you sow, so you reap. English ᱛᱮ ᱡᱟᱦᱟᱸ ᱢᱟᱱᱮ ᱠᱟᱱᱟ, ᱡᱮᱨᱚᱠᱚᱢ ᱠᱟᱛᱮ ᱜᱮ ᱫᱟᱱᱟ ᱠᱚᱢ ᱮᱨᱟ, ᱚᱱᱟ ᱫᱟᱨᱮ ᱜᱮ ᱦᱩᱭᱩᱜᱼᱟ᱾ ᱛᱚ ᱥᱮᱢ ᱡᱤᱱᱤᱥ ᱜᱮ, ᱚᱠᱟ ᱞᱮᱠᱟᱢ ᱮᱨᱟ, ᱚᱱᱠᱟ ᱜᱮᱢ ᱤᱨᱟ᱾ ᱮᱨ ᱟᱨ ᱤᱨ ᱥᱟᱶ ᱱᱚᱣᱟ ᱡᱮᱱᱮᱛ ᱡᱟᱦᱟᱸ ᱦᱩᱭᱱᱟ, ᱞᱮᱠᱟ ᱠᱟᱛᱷᱟ, ᱚᱱᱟ ᱦᱩᱭᱱᱟ᱾ ᱱᱮᱠᱥᱴ ᱫᱚ ᱦᱩᱭᱩᱜ ᱠᱟᱱᱟ, ᱯᱟᱲᱦᱟᱣ ᱦᱚᱫᱚᱜ ᱢᱮ, ᱪᱷᱩᱴᱤᱜ ᱟᱵᱚᱱ᱾ ᱯᱟᱲᱦᱟᱣ ᱥᱟᱶ ᱡᱚᱲᱟᱣ ᱠᱟᱱᱟ᱾ ᱪᱮᱫ ᱦᱚᱫᱚᱜ ᱢᱮᱥᱮ, ᱮᱢᱱᱤ ᱫᱚ ᱪᱮᱫ ᱦᱚᱫᱚᱜ ᱢᱮ, ᱯᱟᱲᱦᱟᱣ ᱦᱚᱫᱚᱜ ᱢᱮ, ᱛᱚᱵᱮ ᱠᱷᱟᱱ ᱫᱚ ᱪᱷᱩᱴᱤᱜᱼᱟ᱾ ᱛᱚ ᱱᱚᱣᱟ ᱦᱚᱫ ᱠᱟᱛᱷᱟ, ᱚᱱᱟ ᱦᱚᱸ ᱡᱮᱱᱮᱛ ᱨᱮᱜᱮ ᱯᱟᱲᱟᱜ ᱠᱟᱱᱟ᱾ ᱛᱟᱦᱞᱮ ᱵᱚᱱ ᱵᱟᱰᱟᱭ ᱠᱮᱜᱼᱟ ᱡᱷᱚᱛᱚ ᱟᱨᱮ ᱜᱚᱴᱟᱝ ᱯᱟᱹᱨᱤᱥ ᱨᱮᱭᱟᱜ ᱧᱩᱛᱩᱢ᱾ ᱪᱮᱫ ᱨᱮᱱᱟᱜ ᱯᱟᱹᱨᱤᱥ ᱠᱟᱱᱟ? ᱚᱱᱟ ᱫᱚ ᱦᱩᱭᱩᱜ ᱠᱟᱱᱟ ᱟᱹᱲᱟᱹ ᱨᱮᱭᱟᱜ ᱯᱟᱹᱨᱤᱥ ᱵᱚᱱ ᱵᱟᱰᱟᱭ ᱠᱮᱜᱼᱟ ᱵᱚᱱ᱾ ᱱᱤᱛᱚᱜ ᱫᱚ ᱟᱹᱭᱟᱹᱛ ᱦᱚᱸᱵᱚᱱ ᱵᱮᱱᱟᱣ ᱫᱟᱲᱮᱭᱟᱜᱼᱟ, ᱚᱠᱟ ᱫᱚ ᱚᱠᱟ ᱞᱮᱠᱟ ᱦᱩᱭᱩᱜ ᱠᱟᱱᱟ, ᱵᱟᱝ ᱦᱩᱭᱩᱜ ᱠᱟᱱᱟ, ᱡᱷᱚᱛᱚ ᱵᱚᱱ ᱵᱩᱡᱽ ᱠᱮᱜᱼᱟ᱾ ᱱᱤᱛᱚᱜ ᱫᱚ ᱯᱮᱴᱟᱨᱱ ᱵᱚᱱ ᱪᱮᱫᱟ, ᱚᱱᱟ ᱫᱚ ᱯᱚᱨᱮ ᱯᱚᱨᱮ ᱠᱞᱟᱥ ᱛᱮᱵᱚᱱ ᱪᱮᱫᱟ᱾ ᱟᱨ ᱯᱟᱨᱴᱤᱠᱩᱞᱟᱨᱞᱤ ᱡᱷᱚᱛᱚ ᱠᱞᱟᱥ ᱨᱮᱱᱟᱜ ᱢᱤᱫᱴᱟᱝ ᱟᱨᱚ ᱰᱤᱵᱷᱤᱡᱚᱱ ᱢᱮᱱᱟᱜᱼᱟ, ᱚᱱᱟ ᱰᱤᱵᱷᱤᱡᱚᱱ ᱠᱚᱫᱚ ᱯᱟᱨ ᱠᱞᱟᱥ ᱵᱚᱱ ᱵᱟᱰᱟᱭ ᱤᱫᱤᱭᱟ᱾ ᱛᱟᱦᱞᱮ ᱱᱤᱭᱟᱹ ᱥᱟᱶ ᱛᱮᱜᱮ ᱱᱚᱣᱟ ᱟᱹᱲᱟᱹ ᱨᱮᱭᱟᱜ ᱯᱟᱹᱨᱤᱥ ᱪᱮᱯᱴᱟᱨ ᱫᱚ ᱢᱩᱪᱟᱹᱫ ᱮᱱᱟ᱾ Thank you.